ᱧᱮᱞᱚᱜᱼᱟ ᱠᱚᱭᱮᱠ ᱱᱤᱭᱟᱹ ᱥᱚᱢᱚᱭ ᱢᱚᱫᱽᱫᱷᱮ ᱛᱮ ᱚᱱᱟ ᱯᱚᱥᱪᱤᱢ ᱵᱚᱝᱜᱚ ᱜᱚᱴᱟ ᱜᱮ ᱥᱮ ᱵᱷᱟᱨᱚᱛ ᱫᱤᱥᱚᱢ ᱨᱮ ᱜᱚᱴᱟ ᱜᱮ ᱱᱚᱝᱠᱟ ᱜᱷᱚᱴᱚᱱᱟ ᱧᱮᱞᱚᱜ ᱠᱟᱱᱟ᱾ ᱡᱟᱦᱟᱸ ᱢᱟᱞᱫᱟ ᱨᱮᱭᱟᱜ ᱥᱩᱫᱤᱯ ᱴᱩᱰᱩ ᱵᱚᱱ ᱞᱟᱹᱭ, ᱥᱮ ᱯᱚᱥᱪᱤᱢ ᱢᱮᱫᱤᱱᱟᱯᱩᱨ ᱨᱮᱭᱟᱜ ᱡᱟᱦᱟᱸ ᱯᱟᱯᱤᱭᱟ ᱢᱮᱰᱟᱢᱟᱜ ᱱᱚᱝᱠᱟ ᱜᱷᱚᱴᱚᱱᱟ ᱵᱚᱱ ᱞᱟᱹᱭ᱾ ᱛᱚ ᱛᱤᱦᱤᱧ ᱪᱟᱨ ᱫᱤᱠᱮ ᱱᱚᱝᱠᱟ ᱜᱷᱚᱴᱚᱱᱟ ᱜᱷᱚᱴᱟᱜ ᱠᱟᱱᱟ᱾ ᱛᱚ ᱨᱚᱢᱮᱥ ᱠᱤᱥᱠᱩ ᱜᱚᱢᱠᱮᱭᱟᱜ ᱜᱮ ᱱᱚᱰᱮᱧ ᱞᱟᱹᱭ ᱠᱟᱜ ᱞᱮᱜᱮ ᱡᱮ ᱱᱚᱣᱟ ᱟᱹᱰᱤ ᱜᱚᱨᱚᱵᱽ ᱨᱮᱭᱟᱜ ᱠᱟᱛᱷᱟ ᱞᱮ ᱟᱹᱭᱠᱟᱹᱣ ᱞᱮᱫᱟ ᱡᱮ ᱱᱚᱰᱮ ᱩᱛᱛᱚᱨ ᱵᱚᱝᱜᱚ ᱨᱮ ᱩᱱᱤ ᱦᱮᱡ ᱟᱠᱟᱱᱟ, ᱩᱱ ᱢᱟᱨᱟᱝ ᱢᱤᱫᱴᱮᱡ ᱚᱱᱟ ᱯᱳᱥᱴ ᱨᱮᱱ ᱦᱚᱲ, ᱩᱱᱤ ᱫᱟᱨᱟᱭ ᱛᱮ ᱟᱭᱢᱟ ᱠᱤᱪᱷᱩ ᱵᱚᱱ ᱠᱟᱹᱢᱤ ᱫᱟᱲᱮ ᱠᱮᱭᱟ᱾ ᱩᱱᱤ ᱱᱚᱰᱮ ᱴᱨᱟᱱᱥᱯᱷᱟᱨ ᱦᱮᱡ ᱠᱟᱛᱮ ᱢᱚᱴᱟᱢᱩᱴᱤ 8 ᱢᱟᱥ ᱥᱮ 10 ᱢᱟᱥ ᱜᱟᱱ ᱦᱩᱭᱩᱜ ᱠᱟᱱᱟ, ᱢᱤᱫ ᱵᱚᱪᱷᱚᱨ ᱦᱚᱸ ᱵᱟᱝ ᱠᱩᱞᱟᱹᱣ ᱠᱟᱱᱟ᱾ ᱩᱱᱤ ᱟᱹᱰᱤ ᱪᱚᱠᱨᱟᱱᱛᱚ ᱠᱟᱛᱮ ᱩᱱᱤ ᱱᱤᱛᱚᱜ ᱠᱟᱨᱥᱤᱭᱟᱝ ᱠᱚ ᱯᱳᱥᱴᱤᱝ ᱠᱮᱫᱮᱭᱟ᱾ ᱛᱚ ᱱᱚᱰᱮ ᱫᱚ ᱚᱠᱚᱭᱴᱟᱜ CMHO ᱢᱮᱱᱟᱭ, ᱩᱱᱤ ᱫᱚ ᱫᱚᱠᱠᱷᱤᱱ ᱫᱤᱱᱟᱡᱽᱯᱩᱨ ᱨᱮ ᱯᱨᱟᱭ 10 ᱵᱚᱪᱷᱚᱨ ᱫᱷᱚᱨᱮ ᱢᱮᱱᱟᱭᱟ᱾ ᱛᱚ ᱠᱟᱛᱷᱟ ᱫᱚ ᱦᱩᱭᱩᱜ ᱠᱟᱱᱟ, ᱢᱤᱫᱴᱮᱡ ᱜᱚᱵᱷᱚᱨᱱᱢᱮᱱᱴ ᱵᱷᱟᱵᱮ ᱢᱤᱫᱴᱮᱡ CMHO ᱚᱸᱰᱮ 3 ᱵᱚᱪᱷᱚᱨ ᱠᱚ ᱛᱟᱦᱮᱸ ᱫᱟᱲᱮᱭᱟᱜᱼᱟ᱾ ᱛᱚ ᱩᱱᱤ CMH ᱫᱚ ᱪᱮᱠᱟᱛᱮ 10 ᱵᱚᱪᱷᱚᱨ ᱠᱷᱚᱱ ᱪᱮᱛᱟᱱ ᱢᱮᱱᱟᱭᱟ, ᱟᱨ ᱱᱩᱭ ᱰᱮᱯᱩᱴᱤ CMH ᱫᱚ ᱪᱮᱠᱟᱛᱮ 8 ᱢᱟᱥ ᱨᱮᱜᱮ ᱱᱚᱝᱠᱟ ᱴᱨᱟᱱᱥᱯᱷᱟᱨ ᱦᱩᱭᱱᱟ? ᱛᱚ ᱱᱚᱰᱮ ᱫᱚ ᱯᱟᱥᱮᱡ ᱟᱭᱢᱟ ᱠᱤᱪᱷᱩ ᱜᱮ ᱵᱮᱯᱟᱨ ᱢᱮᱱᱟᱜᱼᱟ᱾ ᱩᱱᱤ ᱚᱠᱚᱭᱴᱟᱜ CMHO ᱠᱟᱱᱟ, ᱩᱱᱤᱭᱟᱜ ᱟᱹᱰᱤ ᱢᱟᱨᱟᱝ ᱪᱚᱠᱨᱟᱱᱛᱚ ᱢᱮᱱᱟᱜᱼᱟ᱾ ᱚᱸᱰᱮ ᱢᱤᱫᱴᱮᱡ ᱟᱹᱰᱤ ᱢᱟᱨᱟᱝ ᱩᱱᱠᱩ ᱫᱚ ᱢᱤᱫᱴᱮᱡ ᱫᱚᱞ ᱥᱮ ᱢᱤᱫᱴᱮᱡ ᱜᱳᱥᱴᱤ ᱠᱚ ᱵᱮᱱᱟᱣ ᱠᱟᱛᱮᱫ ᱚᱸᱰᱮ ᱠᱚ ᱞᱩᱴ ᱛᱚᱨᱟᱡᱮᱫ ᱠᱟᱱ ᱛᱟᱦᱮᱱᱚᱜᱼᱟ᱾ ᱚᱱᱟ ᱡᱟᱭᱜᱟ ᱨᱮ ᱱᱩᱭ ᱟᱵᱚ ᱰᱚᱠᱴᱚᱨ ᱨᱚᱢᱮᱥ ᱠᱤᱥᱠᱩ ᱡᱟᱦᱟᱸᱭ ᱵᱟᱫᱷᱟᱭ ᱮᱢ ᱞᱮᱫ, ᱥᱟᱹᱨᱤᱜᱮ ᱟᱵᱚ ᱵᱚᱱ ᱵᱟᱰᱟᱭᱟ ᱡᱮ ᱠᱟᱨᱟᱯᱥᱚᱱ ᱫᱚ ᱵᱟᱵᱚᱱ ᱥᱟᱯᱳᱨᱴᱟᱜᱼᱟ᱾ ᱛᱚ ᱱᱚᱣᱟ ᱠᱚ ᱯᱟᱥᱮᱡ ᱱᱚᱣᱟ ᱠᱚ ᱠᱟᱨᱚᱱ ᱠᱟᱱᱟ᱾ ᱛᱚ ᱠᱟᱨᱚᱱ ᱫᱚ ᱡᱟᱭ ᱜᱮ ᱦᱳᱠ, ᱛᱚᱵᱩ ᱱᱚᱝᱠᱟ ᱩᱱ ᱢᱟᱨᱟᱝ ᱦᱚᱲ ᱪᱮᱛᱟᱱ ᱨᱮ ᱱᱚᱝᱠᱟ ᱢᱤᱫᱴᱮᱡ ᱵᱮᱵᱟᱹᱲᱤᱡ ᱜᱷᱚᱴᱚᱱᱟ ᱜᱷᱚᱴᱟᱣ ᱠᱟᱱᱟ, ᱩᱱᱤ ᱱᱤᱨᱟᱯᱚᱛᱛᱟᱦᱤᱱᱚᱛᱟ ᱨᱮᱭ ᱵᱷᱩᱜᱟᱹᱜ ᱠᱟᱱᱟ, ᱚᱱᱟ ᱡᱟᱛᱮ ᱵᱟᱝ ᱜᱷᱚᱴᱟᱜ᱾ ᱤᱧ ᱢᱮᱱᱟ, ᱱᱚᱰᱮ ᱫᱚ ᱥᱩᱫᱷᱩ ᱢᱤᱫᱴᱮᱡ ᱠᱳᱱᱳ ᱥᱚᱝᱜᱚᱴᱷᱚᱱ ᱫᱚ ᱵᱟᱝ, ᱟᱵᱚ ᱯᱚᱥᱪᱤᱢ ᱵᱚᱝᱜᱚ ᱨᱮᱱ ᱥᱮ ᱵᱷᱟᱨᱚᱛ ᱨᱮᱱ ᱛᱤᱱᱟᱹᱜ ᱨᱚᱠᱚᱢ ᱟᱵᱚ ᱥᱚᱝᱜᱚᱴᱷᱚᱱ ᱢᱮᱱᱟᱜ ᱵᱚᱱ, ᱪᱮᱫᱟᱜ ᱥᱮ ᱱᱚᱣᱟ ᱫᱚ ᱟᱵᱚ ᱡᱚᱛᱚ ᱦᱚᱲᱟᱜ ᱜᱷᱚᱴᱚᱱᱟ ᱠᱟᱱᱟ, ᱡᱚᱛᱚ ᱦᱚᱲᱟᱜ ᱫᱩᱠ ᱠᱟᱱ ᱛᱟᱵᱚᱱᱟ᱾ ᱡᱚᱛᱚ ᱜᱮ ᱢᱤᱫ ᱥᱟᱛᱮ ᱡᱟᱣᱨᱟ ᱠᱟᱛᱮ ᱱᱚᱣᱟ ᱥᱟᱢᱚᱭᱤᱠ ᱢᱟᱵᱚᱱ ᱯᱨᱚᱛᱤᱵᱟᱫ ᱜᱮ, ᱱᱚᱣᱟ ᱯᱚᱨ ᱡᱟᱛᱮ ᱱᱚᱣᱟ ᱠᱚ ᱜᱷᱚᱴᱚᱱᱟ ᱵᱟᱝ ᱜᱷᱚᱴᱟᱜ ᱢᱟ, ᱱᱚᱣᱟ ᱠᱚ ᱪᱮᱛᱟᱱ ᱟᱵᱚ ᱥᱮᱱᱴᱨᱟᱞ ᱮᱵᱚᱝ ᱥᱴᱮᱴ ᱨᱮ ᱱᱚᱣᱟ ᱢᱚᱡᱽ ᱛᱮᱵᱚᱱ ᱜᱟᱞᱢᱟᱨᱟᱣ ᱢᱟ ᱮᱵᱚᱝ ᱟᱭᱤᱱ ᱠᱟᱹᱱᱩᱱ ᱵᱷᱟᱵᱮ ᱦᱚᱸᱵᱚᱱ ᱞᱟᱦᱟ ᱤᱫᱤᱭ ᱢᱟ᱾ ᱪᱟᱞᱟᱣᱮᱱ 18 ᱛᱟᱹᱨᱤᱠᱷ ᱵᱟᱞᱩᱨᱜᱷᱟᱴ ᱨᱮ ᱡᱮ ᱜᱷᱚᱴᱚᱱᱟᱴᱟ ᱜᱷᱚᱴᱟᱣ ᱟᱠᱟᱱ, ᱰᱚᱠᱴᱚᱨ ᱨᱚᱢᱮᱥ ᱠᱤᱥᱠᱩ ᱪᱮᱛᱟᱱ ᱨᱮ ᱡᱮᱵᱷᱟᱵᱮ ᱚᱛᱛᱟᱪᱟᱨ ᱥᱮ ᱜᱚᱡ ᱜᱤᱰᱤ ᱠᱟᱭ ᱞᱮᱠᱟ ᱦᱩᱢᱠᱤ ᱠᱚ ᱮᱢ ᱠᱟᱣᱫᱮᱭᱟ, ᱛᱚ ᱱᱚᱣᱟ ᱫᱚ ᱥᱟᱹᱨᱤᱜᱮ ᱟᱹᱰᱤ ᱱᱤᱱᱫᱚᱱᱤᱭᱚ ᱵᱤᱥᱚᱭ ᱠᱟᱱᱟ᱾ ᱱᱤᱛᱚᱜ ᱠᱤᱪᱷᱩ ᱫᱤᱱ ᱞᱟᱦᱟ ᱠᱷᱚᱱ ᱟᱵᱚ ᱟᱹᱫᱤᱵᱟᱹᱥᱤ ᱪᱮᱛᱟᱱ ᱨᱮ ᱱᱚᱝᱠᱟ ᱜᱮ ᱚᱠᱚᱭ ᱠᱚ ᱪᱮᱛᱟᱱ ᱫᱟᱨᱡᱟ ᱨᱮ ᱢᱮᱱᱟᱜ ᱠᱚᱣᱟ, ᱩᱱᱠᱩ ᱠᱚ ᱪᱮᱛᱟᱱ ᱨᱮ ᱱᱚᱝᱠᱟ ᱪᱟᱞᱟᱜ ᱠᱟᱱᱟ᱾ ᱡᱮᱢᱚᱱ ᱢᱟᱞᱫᱟ ᱨᱮᱵᱚᱱ ᱧᱮᱞ ᱠᱮᱫᱟ, ᱠᱤᱪᱷᱩ ᱫᱤᱱ ᱞᱟᱦᱟ ᱨᱮ ᱠᱳᱞᱠᱟᱛᱟ ᱨᱮᱦᱚᱸ ᱵᱚᱱ ᱧᱮᱞ ᱟᱠᱟᱫᱟ, ᱠᱤᱪᱷᱩ ᱫᱤᱱ ᱨᱟᱭᱜᱚᱸᱡᱽ ᱨᱮᱱᱟᱜ ᱦᱚᱸ ᱠᱤᱪᱷᱩ ᱜᱷᱚᱴᱚᱱᱟ ᱜᱷᱚᱴᱟᱣ ᱠᱟᱱᱟ, ᱯᱷᱮᱥᱵᱩᱠ ᱠᱚᱨᱮ ᱟᱭᱢᱟ ᱨᱚᱠᱚᱢ ᱵᱟᱹᱲᱤᱡ ᱵᱟᱹᱲᱤᱡ ᱢᱚᱱᱛᱚᱵᱵᱚ, ᱛᱟᱨᱯᱚᱨ ᱟᱭᱢᱟ ᱜᱮ ᱟᱨᱦᱚᱸ ᱡᱟᱹᱛ ᱛᱩᱞᱮ ᱜᱟᱹᱞᱤ ᱜᱟᱞᱟᱪ ᱟᱹᱰᱤ ᱠᱟᱡᱟᱠ ᱦᱩᱭᱩᱜ ᱠᱟᱱᱟ᱾ ᱛᱚ ᱚᱠᱟᱴᱟᱜ ᱰᱟᱠᱛᱟᱨ ᱥᱚᱸᱜᱮ ᱦᱩᱭ ᱟᱠᱟᱱ, ᱱᱚᱣᱟ ᱨᱮ ᱫᱟᱹᱵᱤᱧ ᱫᱚᱦᱚᱭᱮᱫᱟ ᱡᱟᱛᱮ ᱚᱠᱚᱭᱴᱟᱜ ᱱᱚᱣᱟ ᱫᱳᱥ ᱥᱚᱸᱜᱮ ᱡᱩᱠᱛᱚ ᱢᱮᱱᱟᱜ ᱠᱚᱣᱟ, ᱚᱠᱚᱭ ᱠᱚ ᱫᱳᱥᱤ ᱠᱟᱱᱟ ᱠᱚ, ᱩᱱᱠᱩ ᱡᱟᱛᱮ ᱠᱚᱴᱷᱳᱨᱛᱚᱢ ᱥᱟᱹᱥᱛᱤ ᱠᱚ ᱧᱟᱢ᱾